ᱠᱚᱞᱞᱟᱱᱤ ᱨᱮᱱᱟᱜ ᱠᱟᱢᱟᱞ ᱜᱟᱱᱫᱷᱟᱨᱤ ᱱᱟᱨᱥᱟᱨᱤ ᱱᱟᱨᱠᱮᱞ ᱫᱟᱨᱮ ᱠᱤᱨᱤᱧ ᱦᱮᱡ ᱦᱩᱭᱮᱱᱟ᱾ 3 ᱵᱚᱪᱷᱚᱨ ᱛᱟᱭᱚᱢ ᱠᱷᱚᱱ ᱜᱮ ᱟᱹᱰᱤ ᱨᱟᱢᱯᱟ ᱡᱷᱟᱢᱯᱟ ᱡᱚᱜᱼᱟ᱾ ᱱᱩᱭ ᱥᱟᱱᱛᱟᱲ ᱠᱚᱲᱟ ᱱᱟᱨᱥᱟᱨᱤ ᱨᱮ ᱠᱟᱹᱢᱤᱭᱟᱭ ᱢᱮᱱ ᱮᱫᱟ᱾ ᱥᱟᱨ ᱮᱢ ᱦᱩᱭᱩᱜᱼᱟ, ᱵᱚᱱ ᱧᱮᱞ ᱞᱮᱜᱮ᱾ ᱥᱟᱨᱮ ᱜᱩᱲᱩ᱾ ᱚᱠᱟᱴᱟᱜ? ᱮᱴᱟ᱾ ᱦᱮᱸ, ᱟᱨ ᱮᱴᱟ? ᱵᱷᱟᱨᱢᱤ ᱠᱚᱢᱯᱳᱥᱴ᱾ ᱵᱷᱟᱨᱢᱤ ᱠᱚᱢᱯᱳᱥᱴ᱾ ᱦᱮᱸ᱾ ᱟᱨ? নিম খোল। হ্যাঁ। ফসফেট। হ্যাঁ। বাস, এই চারটে মিশিয়ে দিতে হবে একসাথে মিশিয়ে। হ্যাঁ। তারপর গাছের সাথে, ওই যে গাছ লাগানো, সাথে লাগিয়ে তারপরে ঢাকা চাপা দিতে হবে। চাপা দিয়ে আবার 15 দিন পর, 20 দিন পর আবার ওই এই সারটাই রিপিট করবে। হয়ে গেল কাজ। ব্যাস। তাহলে গাছের নিচে একটু বালি দিয়ে দিতে হবে। হ্যাঁ, বালি এটার সাথে? গর্ত করবে। হ্যাঁ। গর্তের নিচে বালি দেবে। হ্যাঁ। বালি দিয়ে তারপরে এই সারটা দিয়ে চাপা দিতে হবে। সাদা বালি? সাদা বালি হোক, লাল বালি হোক। আচ্ছা। তাহলে ওটা শেকড় তাড়াতাড়ি চলবে। আচ্ছা, আচ্ছা। এটা হচ্ছে নিয়ম। হ্যাঁ। খুব টাইট করতে হবে। আমার মানে ইয়ে করে, চেপে টাইট করে, টাইট করে, ঠিক আছে। ᱱᱚᱜᱼᱚᱭ ᱱᱟᱨᱥᱟᱨᱤ ᱨᱮ ᱫᱟᱨᱮ ᱠᱚ ᱨᱚᱦᱚᱭ ᱟᱠᱟᱫᱼᱟ, 2 ᱵᱚᱪᱷᱚᱨ ᱦᱩᱭ ᱟᱠᱟᱱᱟ ᱟᱨ 1 ᱵᱚᱪᱷᱚᱨ ᱠᱷᱟᱱ ᱜᱮ ᱡᱚᱜᱼᱟ᱾ ᱱᱚᱜᱼᱚᱭ ᱵᱟᱭᱤᱠ ᱛᱮ ᱚᱲᱟᱜ ᱞᱟᱫᱮ ᱥᱮᱴᱮᱨ ᱦᱩᱭ ᱮᱱᱟ᱾ ᱪᱚᱞᱚ ᱵᱚᱱ, ᱚᱠᱟᱨᱮ ᱫᱟᱨᱮ ᱵᱚᱱ ᱨᱚᱦᱚᱭᱟ, ᱚᱱᱟ ᱡᱟᱭᱜᱟᱧ ᱤᱫᱤ ᱞᱮᱵᱚᱱ ᱜᱮ᱾ ᱚᱱᱟ ᱫᱚ ᱯᱷᱟᱸᱠᱟ ᱡᱟᱭᱜᱟ ᱨᱮ ᱨᱚᱦᱚᱭ ᱞᱮᱠᱷᱟᱱ ᱡᱟᱦᱟᱸ ᱨᱮ ᱥᱤᱛᱩᱝ ᱮ ᱧᱟᱢᱟ, ᱚᱸᱰᱮ ᱫᱚ ᱟᱹᱰᱤ ᱞᱚᱜᱚᱱ ᱛᱮ ᱦᱟᱨᱟᱜᱼᱟ ᱟᱨ ᱟᱹᱰᱤ ᱞᱚᱜᱚᱱ ᱛᱮ ᱦᱩᱭᱩᱜᱼᱟ᱾ ᱫᱮᱞᱟ ᱵᱚᱱ ᱚᱱᱠᱟᱱ ᱡᱟᱭᱜᱟ ᱨᱮᱵᱚᱱ ᱨᱚᱦᱚᱭᱟ᱾ ᱟᱯᱮ ᱦᱚᱸ ᱡᱩᱫᱤ ᱯᱮ ᱨᱚᱦᱚᱭ ᱠᱷᱟᱱ ᱫᱚ ᱚᱱᱠᱟᱱ ᱡᱟᱭᱜᱟ ᱠᱚ ᱢᱮᱱᱟᱜ ᱛᱟᱯᱮ ᱠᱷᱟᱱ ᱯᱮ ᱨᱚᱦᱚᱭᱟ᱾ ᱛᱚᱠᱷᱟᱱ ᱢᱤᱫ ᱫᱷᱟᱣ ᱵᱟᱧᱪᱟᱣ ᱞᱮᱱᱠᱷᱟᱱ ᱜᱮ ᱟᱫᱚ ᱥᱟᱨᱟ ᱵᱚᱪᱷᱚᱨ ᱯᱮ ᱡᱚᱢᱟ᱾ ᱫᱟᱨᱮ ᱨᱚᱦᱚᱭ ᱴᱷᱟᱶ ᱵᱚᱱ ᱯᱟᱸᱡᱟ ᱞᱮᱜᱮ, ᱡᱟᱦᱟᱸ ᱨᱮᱵᱚ ᱨᱚᱦᱚᱭ ᱞᱮᱠᱷᱟᱱ ᱥᱤᱛᱩᱝ ᱠᱚ ᱧᱟᱢ ᱢᱟᱭ᱾ ᱥᱟᱨ ᱠᱚᱵᱚᱱ ᱢᱮᱥᱟ ᱞᱮᱜᱮ᱾ ᱜᱩᱲ ᱵᱚᱱ ᱢᱮᱥᱟᱭᱮᱫᱼᱟ᱾ ᱦᱟᱥᱟ ᱥᱟᱞᱟᱜ ᱵᱚᱱ ᱥᱤᱯᱤᱭᱟ, ᱡᱟᱛᱮ ᱦᱟᱥᱟ ᱟᱨ ᱱᱚᱣᱟ ᱥᱟᱨ ᱢᱤᱫ ᱛᱮ ᱢᱮᱥᱟᱜ ᱢᱟ᱾ ᱤᱱᱟᱹ ᱠᱷᱟᱱ ᱫᱚ ᱱᱚᱣᱟ ᱨᱮ ᱟᱹᱰᱤ ᱪᱚᱨᱚᱠ ᱥᱟᱨᱮ ᱧᱟᱢᱟ᱾ ᱯᱷᱚᱥᱯᱷᱮᱴ ᱦᱚᱸ ᱟᱹᱰᱤ ᱱᱟᱯᱟᱭ ᱥᱟᱨ ᱠᱟᱱᱟ᱾ ᱱᱚᱣᱟ ᱥᱟᱨ ᱦᱚᱸ ᱚᱱᱟ ᱥᱟᱞᱟᱜ ᱢᱮᱥᱟ ᱦᱩᱭᱩᱜᱼᱟ᱾ ᱥᱟᱨ ᱵᱟᱱᱟᱨ ᱜᱮ ᱟᱹᱰᱤ ᱠᱟᱡᱟᱠ ᱥᱟᱺᱦᱤᱡ ᱛᱮ ᱢᱟᱠᱷᱟᱣ ᱢᱮᱥᱟ ᱦᱩᱭᱩᱜᱼᱟ᱾ ᱤᱴᱟᱹ ᱠᱚ ᱫᱷᱤᱨᱤ ᱠᱚ ᱛᱟᱦᱮᱱ ᱠᱷᱟᱱ ᱫᱚ ᱚᱱᱟ ᱠᱚᱫᱚ ᱵᱟᱪᱷᱟᱣ ᱜᱤᱰᱤ ᱠᱟᱜ ᱦᱩᱭᱩᱜᱼᱟ᱾ ᱤᱱᱟᱹ ᱠᱷᱟᱱ ᱫᱚ ᱨᱮᱦᱮᱫ ᱠᱚ ᱟᱹᱰᱤ ᱞᱚᱜᱚᱱ ᱛᱮ ᱯᱟᱥᱱᱟᱜᱼᱟ᱾ ᱱᱚᱣᱟ ᱫᱚ ᱵᱷᱟᱨᱢᱤ ᱠᱚᱢᱯᱳᱥᱴ ᱠᱟᱱᱟ, ᱡᱟᱦᱟᱸ ᱫᱚᱠᱚ ᱢᱮᱛᱟᱜᱼᱟ ᱠᱮᱪᱚ ᱥᱟᱨ᱾ ᱱᱚᱣᱟ ᱠᱮᱪᱚ ᱥᱟᱨ ᱦᱚᱸ ᱟᱹᱰᱤ ᱵᱷᱟᱹᱜᱤ ᱥᱟᱨ ᱠᱟᱱᱟ᱾ ᱱᱚᱣᱟ ᱥᱟᱨ ᱛᱮᱫᱚ ᱨᱮᱦᱮᱫ ᱠᱚ ᱥᱮ ᱱᱚᱣᱟ ᱥᱟᱨ ᱨᱮᱱᱟᱜ ᱡᱟᱦᱟᱸ ᱠᱤᱪᱷᱩ ᱵᱷᱤᱴᱟᱢᱤᱱ ᱠᱚ ᱢᱮᱱᱟᱜ ᱫᱚ, ᱚᱱᱟ ᱠᱚ ᱱᱚᱣᱟ ᱥᱟᱞᱟᱜ ᱛᱮ ᱟᱹᱰᱤ ᱠᱟᱡᱟᱠ ᱮ ᱧᱟᱢᱟ, ᱡᱟᱦᱟᱸ ᱫᱚ ᱱᱚᱣᱟ ᱫᱚ ᱫᱟᱨᱮ ᱠᱷᱮᱛᱨᱮ ᱨᱮ ᱟᱡᱟᱜ ᱡᱚᱢ ᱧᱩ ᱠᱷᱮᱛᱨᱮ ᱨᱮᱫᱚ ᱵᱟᱭ ᱚᱵᱷᱟᱵᱚᱜᱼᱟ᱾ ᱱᱚᱣᱟ ᱛᱮᱫᱚ ᱫᱟᱨᱮᱭᱟᱜ ᱡᱚᱢ ᱠᱚ ᱞᱟᱛᱟᱨ ᱠᱚᱨᱮ ᱠᱷᱚᱱ ᱟᱡᱟᱜ ᱤᱪᱪᱷᱟᱹ ᱢᱚᱛᱚᱱᱮ ᱟᱨᱦᱚᱸ ᱱᱤᱢ ᱠᱷᱳᱞ ᱠᱚ ᱮᱢ ᱢᱮᱥᱟ ᱦᱩᱭᱩᱜᱼᱟ᱾ ᱚᱱᱟ ᱱᱤᱢ ᱠᱷᱳᱞ ᱥᱟᱞᱟᱜ ᱛᱮᱦᱚᱸ ᱱᱚᱣᱟ ᱦᱟᱥᱟ ᱢᱮᱥᱟ ᱦᱩᱭᱩᱜᱼᱟ, ᱡᱟᱛᱮ ᱚᱱᱟ ᱱᱤᱢ ᱠᱷᱳᱞ ᱛᱟᱦᱮᱸ ᱞᱮᱱᱠᱷᱟᱱ ᱫᱚ ᱚᱱᱟ ᱫᱚ ᱛᱮᱛᱚ ᱧᱚᱜ ᱜᱮᱭᱟ ᱛᱚ, ᱟᱫᱚ ᱱᱚᱣᱟ ᱨᱮᱫᱚ ᱩᱱᱠᱩ ᱦᱟᱥᱟ ᱠᱚᱨᱮᱱ ᱡᱟᱦᱟᱸᱭ ᱛᱤᱡᱩ ᱢᱤᱡᱩ ᱠᱚ ᱛᱟᱦᱮᱱ ᱫᱚ, ᱩᱱᱠᱩ ᱠᱚ ᱵᱟᱠᱚ ᱮᱴᱟᱜᱟ᱾ ᱡᱟᱦᱟᱸ ᱥᱟᱞᱟᱜ ᱛᱮ ᱟᱨᱚ ᱱᱚᱣᱟ ᱯᱷᱚᱥᱯᱷᱮᱴ ᱢᱮᱥᱟᱜ ᱠᱟᱱᱟ᱾ ᱛᱤᱡᱩ ᱠᱚ ᱯᱷᱚᱥᱯᱷᱮᱴ ᱢᱮᱥᱟ ᱞᱮᱱᱠᱷᱟᱱ ᱫᱚ ᱦᱟᱥᱟ ᱨᱮᱱᱟᱜ ᱡᱟᱦᱟᱸ ᱱᱚᱱᱟ ᱠᱚ ᱛᱟᱦᱮᱱ ᱫᱚ, ᱚᱱᱟ ᱠᱚ 2 ᱯᱷᱩᱴ ᱡᱷᱟᱹᱞ ᱟᱨ 2 ᱯᱷᱩᱴ ᱠᱷᱟᱴᱚ ᱵᱚᱱ ᱞᱟ ᱞᱟᱹᱜᱤᱫ᱾ ᱜᱩᱨᱤᱡ ᱥᱟᱨ, ᱚᱱᱟ ᱪᱮᱛᱟᱱ ᱨᱮᱫᱚ ᱱᱚᱜᱼᱚ ᱱᱚᱣᱟ ᱟᱨᱟᱜ ᱵᱟᱹᱞᱤ ᱵᱚᱱ ᱢᱮᱥᱟᱭᱟ᱾ ᱤᱱᱟᱹ ᱯᱚᱨᱮ ᱫᱟᱨᱮ ᱵᱚᱱ ᱧᱮᱞᱟ, ᱡᱟᱛᱮ ᱚᱱᱟ ᱥᱟᱞᱟᱜ ᱥᱮᱴᱚᱜ ᱢᱟ ᱴᱷᱤᱠ ᱥᱟᱺᱦᱤᱡ, ᱡᱟᱛᱮ ᱚᱱᱟ ᱫᱟᱨᱮ ᱟᱹᱰᱤ ᱰᱷᱮᱨ ᱫᱚ ᱵᱟᱵᱚ ᱛᱚᱯᱟᱭ ᱢᱟ᱾ ᱚᱱᱟ ᱚᱱᱩᱡᱟᱭᱤ ᱛᱮ ᱢᱟᱯ ᱠᱟᱛᱮ ᱫᱟᱨᱮ ᱥᱟᱦᱟ ᱦᱩᱭᱱᱟ᱾ ᱤᱱᱟᱹ ᱯᱚᱨᱮ ᱱᱚᱜᱼᱚᱭ ᱫᱟᱨᱮ ᱵᱟᱹᱭᱥᱟᱹᱣ ᱦᱩᱭᱩᱜ ᱠᱟᱱᱟ, ᱡᱟᱦᱟᱸ ᱫᱚ ᱵᱟᱹᱭᱥᱟᱹᱣ ᱠᱟᱛᱮ ᱫᱟᱨᱮ ᱟᱹᱰᱤ ᱠᱮᱴᱮᱡ ᱥᱟᱺᱦᱤᱡ ᱛᱮ ᱞᱮᱵᱮᱫ ᱵᱟᱹᱭᱥᱟᱹᱣ ᱦᱩᱭᱩᱜᱼᱟ᱾ ᱤᱱᱟᱹ ᱠᱷᱟᱱ ᱫᱚ ᱫᱟᱨᱮ ᱨᱮᱱᱟᱜ ᱨᱮᱦᱮᱫ ᱟᱹᱰᱤ ᱞᱚᱜᱚᱱ ᱛᱮ ᱠᱚ ᱢᱮᱱᱟ ᱡᱮ ᱜᱚᱲᱚᱢ ᱦᱟᱲᱟᱢ ᱵᱟᱝᱠᱷᱟᱱ ᱫᱚ ᱠᱩᱢᱟᱹᱝ ᱴᱷᱮᱱ ᱜᱚᱲᱚᱢ ᱠᱚᱲᱟ ᱠᱚ ᱜᱷᱚᱲᱟ ᱠᱟᱛᱮ ᱨᱚᱦᱚᱭ ᱞᱮᱠᱷᱟᱱ ᱫᱚ ᱚᱱᱠᱟ ᱜᱮ ᱪᱮᱛᱟ ᱫᱟᱨᱮ ᱨᱮᱦᱚᱸ ᱨᱟᱢᱯᱷᱟ ᱡᱟᱢᱯᱟ ᱡᱚᱜᱼᱟ, ᱡᱟᱦᱟᱸ ᱫᱚ ᱦᱚᱲᱟᱜ ᱱᱚᱡᱚᱨ ᱛᱮ ᱨᱮᱦᱚᱸ ᱚᱱᱟ ᱡᱚ ᱠᱚᱫᱚ ᱵᱟᱝ ᱱᱚᱥᱴᱚᱜᱼᱟ ᱥᱮ ᱵᱟᱠᱚ ᱛᱤᱡᱩᱭᱟ᱾ ᱚᱱᱟ ᱠᱷᱟᱹᱛᱤᱨ ᱛᱮ ᱱᱚᱜᱼᱚ ᱱᱚᱝᱠᱟ ᱜᱚᱲᱚᱢ ᱠᱚᱲᱟ ᱠᱚ ᱠᱩᱢᱟᱹᱝ ᱴᱷᱮᱱ ᱵᱟᱠᱷᱟᱱ ᱜᱚᱲᱚᱢ ᱦᱟᱲᱟᱢ ᱴᱷᱮᱱ ᱠᱷᱚᱱ ᱜᱷᱚᱲᱟ ᱠᱟᱛᱮ ᱫᱟᱨᱮ ᱯᱮ ᱨᱚᱦᱚᱭ ᱞᱮᱠᱷᱟᱱ ᱫᱚ ᱪᱮᱛᱟ ᱟᱹᱰᱤ ᱡᱳᱨ ᱡᱚᱜᱼᱟ᱾ ᱱᱚᱣᱟ ᱫᱚ ᱦᱟᱯᱲᱟᱢ ᱠᱚ ᱟᱨ ᱢᱟᱲᱟᱝ ᱨᱮᱱ ᱵᱩᱰᱷᱤ ᱠᱚᱠᱚ ᱞᱟᱹᱭᱟ᱾ ᱟᱫᱚ ᱱᱚᱣᱟ ᱫᱚ ᱛᱤᱱᱟᱹᱜ ᱥᱟᱹᱨᱤ ᱠᱟᱱᱟ ᱥᱮ ᱵᱟᱝ ᱠᱟᱱᱟ, ᱱᱚᱣᱟ ᱫᱚ ᱟᱯᱮ ᱠᱚᱢᱮᱱᱴ ᱛᱟᱞᱟᱛᱮ ᱱᱚᱜᱼᱚᱭ ᱫᱟᱨᱮ ᱠᱤᱱ ᱵᱟᱹᱭᱥᱟᱹᱣ ᱠᱮᱜᱼᱟ, ᱤᱱᱟᱹ ᱛᱟᱭᱚᱢ ᱛᱮ ᱟᱹᱠᱤᱱ ᱥᱟᱨ ᱠᱤᱱ ᱮᱢ ᱠᱮᱜᱼᱟ᱾ ᱮᱢ ᱠᱮᱫ ᱛᱮ ᱫᱟᱨᱮ ᱨᱮ ᱱᱚᱜᱼᱚᱭ ᱡᱚᱛᱚ ᱦᱚᱲ ᱛᱮ ᱟᱫᱚ ᱥᱟᱨ ᱠᱚ ᱮᱢᱮᱜᱼᱟ᱾ ᱱᱚᱣᱟ ᱫᱚ ᱚᱱᱟ ᱚᱠᱟ ᱢᱟᱠᱷᱟᱣ ᱞᱮᱱ ᱫᱚ ᱦᱟᱥᱟ ᱥᱟᱞᱟᱜ ᱥᱟᱨ, ᱚᱱᱟ ᱥᱟᱨ ᱱᱚᱜᱼᱚᱭ ᱠᱚ ᱮᱢ ᱠᱮᱫ ᱛᱮ ᱠᱮᱴᱮᱡ ᱥᱟᱺᱦᱤᱡ ᱛᱮ ᱱᱤᱛᱚᱜ ᱫᱚ ᱚᱱᱟ ᱫᱟᱨᱮ ᱫᱚ ᱵᱟᱹᱭᱥᱟᱹᱣ ᱦᱩᱭᱩᱜᱼᱟ᱾ ᱤᱱᱟᱹ ᱯᱚᱨᱮ ᱫᱚ ᱱᱚᱜᱼᱚ ᱱᱚᱝᱠᱟ ᱫᱟᱜ ᱵᱚ ᱮᱢᱟᱜᱼᱟ, ᱡᱟᱦᱟᱸ ᱫᱚ ᱫᱟᱨᱮ ᱛᱩᱯᱩ ᱛᱟᱨᱟᱭᱮᱱᱟ ᱟᱨ ᱱᱚᱣᱟ ᱫᱟᱨᱮ ᱯᱷᱮᱰᱟᱛ ᱨᱮᱦᱚᱸ ᱫᱟᱜ ᱮ ᱧᱟᱢ ᱠᱮᱜᱼᱟ, ᱡᱟᱦᱟᱸ ᱫᱚ ᱚᱱᱟ ᱫᱚ ᱵᱟᱹᱭᱥᱟᱹᱜᱼᱟ᱾ ᱡᱟᱦᱟᱱᱟᱜ ᱵᱟᱰᱟᱭ ᱨᱮᱭᱟᱜ ᱛᱟᱦᱮᱱ ᱠᱷᱟᱱ ᱫᱚ ᱞᱟᱭᱤᱠ ᱟᱨ ᱠᱚᱢᱮᱱᱴ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱡᱚᱦᱟᱨ᱾